ᱚᱠᱚᱭ ᱟᱹᱲᱤᱥ ᱮᱫᱽᱨᱮ ᱠᱟᱛᱮ ᱵᱟᱭ ᱨᱩᱣᱟᱹᱲ ᱦᱤᱡᱩᱜᱼᱟ, ᱚᱱᱟ ᱫᱚ ᱟᱹᱲᱤᱥ ᱮᱫᱽᱨᱮ ᱫᱚ ᱵᱟᱝ ᱠᱟᱱᱟ᱾ ᱚᱱᱟ ᱫᱚ ᱟᱢ ᱠᱷᱚᱱ ᱥᱟᱺᱜᱤᱧ ᱪᱟᱞᱟᱜ ᱨᱮᱱᱟᱜ ᱵᱟᱦᱟᱱᱟ ᱠᱟᱱᱟ᱾ ᱚᱠᱚᱭ ᱟᱹᱰᱤᱜᱟᱱ ᱟᱜᱷᱟᱛᱮ ᱧᱟᱢᱟ, ᱩᱱᱤ ᱦᱚᱲ ᱫᱚ ᱠᱷᱟᱹᱞᱤ ᱞᱟᱸᱫᱟ ᱫᱚ ᱵᱟᱝ, ᱚᱱᱮᱠ ᱥᱚᱢᱚᱭ ᱨᱟᱜ ᱦᱚᱸᱭ ᱦᱤᱲᱤᱧᱟ᱾ ᱫᱩᱞᱟᱹᱲ ᱠᱟᱛᱷᱟ ᱫᱚ ᱟᱹᱰᱤ ᱚᱫᱽᱵᱷᱩᱛ ᱜᱮᱭᱟ᱾ ᱚᱠᱚᱭᱟᱜ ᱡᱤᱭᱚᱱ ᱫᱚ ᱟᱹᱰᱤ ᱱᱟᱯᱟᱭ ᱛᱮ ᱠᱟᱴᱟᱜᱼᱟ ᱟᱨ ᱚᱠᱚᱭᱟᱜ ᱡᱤᱭᱚᱱ ᱫᱚ ᱪᱷᱤᱛᱤᱨ ᱵᱤᱛᱤᱨ ᱪᱟᱵᱟᱜᱼᱟ᱾ ᱯᱟᱭᱥᱟ ᱛᱮ ᱡᱚᱛᱚᱢ ᱠᱤᱨᱤᱧ ᱫᱟᱲᱮᱭᱟᱜᱼᱟ, ᱢᱮᱱᱠᱷᱟᱱ ᱫᱩᱞᱟᱹᱲ ᱫᱚ ᱵᱟᱝ᱾ ᱫᱩᱨᱵᱤᱱ ᱛᱮ ᱡᱚᱛᱚᱢ ᱧᱮᱞ ᱫᱟᱲᱮᱭᱟᱜᱼᱟ, ᱛᱚᱵᱮ ᱦᱨᱤᱫᱚᱭ ᱫᱚ ᱵᱟᱝ᱾ ᱟᱨ ᱟᱫ ᱞᱮᱱᱠᱷᱟᱱ ᱡᱚᱛᱚᱢ ᱨᱩᱣᱟᱹᱲ ᱧᱟᱢ ᱫᱟᱲᱮᱭᱟᱜᱼᱟ, ᱢᱮᱱᱠᱷᱟᱱ ᱵᱤᱥᱥᱟᱹᱥ ᱫᱚ ᱵᱟᱝ᱾ ᱛᱟᱺᱜᱤ ᱫᱚ ᱡᱚᱛᱚ ᱦᱚᱲ ᱵᱟᱠᱚ ᱛᱟᱦᱮᱸ ᱫᱟᱲᱮᱭᱟᱜᱼᱟ, ᱟᱨ ᱚᱠᱚᱭ ᱛᱟᱺᱜᱤ ᱠᱚ ᱛᱟᱦᱮᱸ ᱫᱟᱲᱮᱭᱟᱜᱼᱟ, ᱩᱱᱠᱩᱣᱟᱜ ᱫᱩᱞᱟᱹᱲ ᱫᱚ ᱵᱟᱝ ᱮᱲᱮᱭᱟ᱾ ᱟᱢᱮᱢ ᱮᱥᱮᱞ ᱜᱮᱭᱟ ᱥᱮᱢ ᱦᱮᱸᱫᱮ ᱜᱮᱭᱟ, ᱚᱱᱟ ᱫᱚ ᱞᱟᱹᱴᱩ ᱠᱟᱛᱷᱟ ᱫᱚ ᱵᱟᱝ ᱠᱟᱱᱟ᱾ ᱟᱢᱟᱜ ᱵᱮᱵᱚᱦᱟᱨ ᱪᱮᱫ ᱞᱮᱠᱟᱱ ᱛᱟᱢᱟ, ᱚᱱᱟ ᱠᱟᱱ ᱜᱮᱭᱟ ᱞᱟᱹᱴᱩ ᱠᱟᱛᱷᱟ ᱫᱚ᱾ ᱵᱟᱨᱦᱮ ᱨᱮᱱᱟᱜ ᱨᱩᱯ ᱧᱮᱞ ᱠᱟᱛᱮ ᱛᱤᱥ ᱦᱚᱸ ᱦᱚᱲ ᱟᱞᱚᱢ ᱵᱤᱪᱟᱹᱨ ᱠᱚᱣᱟ, ᱪᱮᱫᱟᱜ ᱥᱮ ᱦᱩᱭ ᱫᱟᱲᱮᱭᱟᱜᱼᱟ ᱢᱤᱫᱴᱟᱝ ᱪᱮᱦᱨᱟ ᱨᱩᱯ ᱛᱟᱭᱚᱢ ᱨᱮ ᱢᱤᱫᱴᱟᱝ ᱵᱟᱹᱲᱤᱡ ᱢᱚᱱᱮ ᱢᱮᱱᱟᱜᱼᱟ᱾ ᱟᱨᱦᱚᱸ ᱦᱩᱭ ᱫᱟᱲᱮᱭᱟᱜᱼᱟ ᱢᱤᱫᱴᱟᱝ ᱵᱟᱹᱲᱤᱡ ᱨᱩᱯ ᱛᱟᱭᱚᱢ ᱨᱮ ᱪᱮᱦᱨᱟ ᱢᱚᱱᱮ ᱢᱮᱱᱟᱜᱼᱟ᱾ ᱚᱦᱚᱝᱠᱟᱨ ᱟᱨ ᱦᱤᱝᱥᱟᱹ ᱵᱟᱹᱜᱤᱭ ᱢᱮ, ᱠᱟᱨᱚᱱ ᱟᱢ ᱫᱚ ᱱᱚᱣᱟ ᱫᱷᱟᱹᱨᱛᱤ ᱨᱮᱱ ᱯᱮᱲᱟ ᱠᱟᱱᱟᱢ, ᱢᱟᱹᱞᱤᱠ ᱫᱚ ᱵᱟᱝ᱾ ᱡᱟᱦᱟᱸᱭ ᱡᱟᱹᱥᱛᱤ ᱟᱞᱚᱢ ᱧᱮᱞᱮᱭᱟ, ᱟᱹᱰᱤ ᱜᱟᱱᱮᱢ ᱫᱤᱥᱟᱹᱭᱮᱭᱟ᱾ ᱡᱟᱦᱟᱸᱭ ᱡᱟᱹᱥᱛᱤ ᱠᱚᱥᱴᱚ ᱟᱞᱚᱢ ᱮᱢᱟᱭᱟ, ᱟᱢ ᱜᱮ ᱛᱟᱭᱚᱢ ᱛᱮ ᱠᱚᱥᱴᱚᱢ ᱧᱟᱢᱟ᱾ ᱟᱨ ᱡᱟᱦᱟᱸᱭ ᱥᱩᱨ ᱨᱮ ᱧᱟᱢ ᱠᱟᱛᱮ ᱦᱚᱸ ᱟᱞᱚᱢ ᱟᱫᱮᱭᱟ, ᱵᱟᱝᱠᱷᱟᱱ ᱥᱟᱨᱟ ᱡᱤᱵᱚᱱᱮᱢ ᱨᱟᱜᱟ᱾ ᱠᱷᱟᱹᱞᱤ ᱵᱤᱧ ᱫᱚ ᱵᱟᱝ, ᱠᱤᱪᱷᱩ ᱦᱚᱲ ᱢᱮᱱᱟᱜ ᱠᱚᱣᱟ, ᱟᱹᱰᱤ ᱵᱤᱥᱟᱠᱛᱚ ᱜᱮᱭᱟ ᱠᱚ᱾ ᱵᱤᱧ ᱛᱚᱵᱩ ᱥᱟᱺᱜᱤᱧ ᱠᱷᱚᱱᱮᱢ ᱪᱤᱱᱦᱟᱹᱣ ᱫᱟᱲᱮᱭᱟᱠᱚᱣᱟ, ᱢᱮᱱᱠᱷᱟᱱ ᱵᱤᱥᱟᱠᱛᱚ ᱦᱚᱲ ᱟᱢ ᱥᱩᱨ ᱨᱮᱭ ᱛᱟᱦᱮᱱ ᱨᱮᱦᱚᱸ ᱵᱟᱢ ᱪᱤᱱᱦᱟᱹᱣ ᱫᱟᱲᱮᱭᱟᱭᱟ᱾ ᱫᱷᱟᱹᱨᱛᱤ ᱨᱮ ᱡᱚᱛᱚ ᱠᱷᱚᱱ ᱵᱮᱭᱢᱟᱱ ᱡᱤᱱᱤᱥ ᱦᱩᱭᱩᱜ ᱠᱟᱱᱟ ᱚᱠᱛᱚ, ᱚᱠᱟ ᱪᱟᱞᱟᱣ ᱞᱮᱱᱠᱷᱟᱱ ᱟᱨ ᱵᱟᱝ ᱨᱩᱣᱟᱹᱲ ᱦᱤᱡᱩᱜᱼᱟ᱾ ᱟᱨ ᱡᱚᱛᱚ ᱠᱷᱚᱱ ᱥᱟᱨᱛᱷᱚᱯᱚᱨ ᱦᱩᱭᱩᱜ ᱠᱟᱱᱟ ᱥᱩᱠ, ᱚᱠᱟ ᱡᱟᱹᱥᱛᱤ ᱫᱤᱱ ᱵᱟᱝ ᱛᱟᱦᱮᱱᱟ᱾ ᱟᱨ ᱡᱚᱛᱚ ᱠᱷᱚᱱ ᱟᱯᱚᱱᱮ ᱦᱩᱭᱩᱜ ᱠᱟᱱᱟ ᱠᱚᱥᱴᱚ, ᱚᱠᱟ ᱥᱚᱵ ᱥᱚᱢᱚᱭ ᱟᱢ ᱯᱟᱥᱮ ᱨᱮᱭ ᱛᱟᱦᱮᱱᱟ᱾ ᱛᱚ ᱯᱷᱨᱮᱱᱰ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱞᱟᱭᱤᱠ, ᱥᱮᱭᱟᱨ ᱮᱱᱰ ᱠᱚᱢᱮᱱᱴ ᱛᱟᱵᱚᱱ ᱯᱮ᱾ ᱟᱨ ᱱᱚᱣᱟ ᱨᱮ ᱡᱚᱲᱟᱣ ᱛᱟᱦᱮᱱ ᱞᱟᱹᱜᱤᱫ